ᱫᱤᱥᱚᱢ ᱨᱮᱱᱟᱜ ᱟᱹᱰᱤ ᱜᱟᱱ ᱴᱚᱴᱷᱟ ᱨᱮ ᱱᱤᱛᱚᱜ ᱫᱟᱜ ᱡᱟᱹᱲᱤ ᱦᱩᱭᱩᱜ ᱠᱟᱱᱟ᱾ ᱥᱟᱶ ᱥᱟᱶᱛᱮ ᱫᱟᱜ ᱡᱟᱹᱲᱤ ᱠᱷᱟᱹᱛᱤᱨ ᱛᱮ ᱦᱚᱲ ᱟᱹᱰᱤ ᱜᱮᱠᱚ ᱮᱴᱠᱮᱴᱚᱬᱮᱜ ᱠᱟᱱᱟ᱾ ᱟᱨ ᱱᱚᱣᱟ ᱢᱩᱫᱽᱨᱮ ᱢᱚᱦᱟᱨᱟᱥᱴᱨᱚ, ᱛᱮᱞᱮᱝᱜᱟᱱᱟ ᱨᱮ ᱦᱟᱭ ᱮᱞᱟᱨᱴ ᱡᱟᱹᱨᱤ ᱟᱠᱟᱱᱟ᱾ ᱟᱨ ᱡᱷᱟᱲᱠᱷᱚᱸᱰ, ᱩᱛᱛᱚᱨ ᱯᱨᱚᱫᱮᱥ ᱪᱮᱫ ᱞᱮᱠᱟ ᱦᱚᱭ ᱦᱤᱸᱥᱤᱫ ᱛᱟᱦᱮᱱᱟ ᱱᱤᱭᱟᱹ ᱠᱚᱴᱟ ᱫᱤᱱ, ᱱᱚᱣᱟ ᱨᱮᱱᱟᱜ ᱢᱤᱫᱴᱟᱝ ᱨᱤᱯᱳᱨᱴ ᱵᱚᱱ ᱧᱮᱞ ᱞᱮᱜᱮ ᱱᱤᱛᱚᱜ᱾ ᱫᱤᱥᱚᱢ ᱨᱮᱭᱟᱜ ᱢᱚᱦᱟᱨᱟᱥᱴᱨᱚ, ᱛᱮᱞᱮᱝᱜᱟᱱᱟ ᱥᱟᱶᱛᱮ ᱟᱨᱦᱚᱸ ᱮᱢᱟᱱ ᱯᱚᱱᱚᱛ ᱠᱚᱨᱮ ᱱᱤᱛᱚᱜ ᱡᱟᱹᱥᱛᱤ ᱫᱟᱜ ᱡᱟᱹᱲᱤ ᱠᱷᱟᱹᱛᱤᱨ ᱛᱮ ᱟᱹᱰᱤ ᱵᱟᱹᱲᱤᱡ ᱪᱤᱛᱟᱹᱨ ᱧᱮᱞᱚᱜ ᱠᱟᱱᱟ᱾ ᱥᱟᱶ ᱥᱟᱶᱛᱮ ᱵᱤᱦᱟᱨ, ᱡᱷᱟᱲᱠᱷᱚᱸᱰ, ᱤᱭᱩᱯᱤ ᱟᱨᱦᱚᱸ ᱮᱢᱟᱱ ᱯᱚᱱᱚᱛ ᱨᱮ ᱱᱤᱛᱚᱜ ᱢᱟᱱᱥᱩᱱ ᱱᱟᱯᱟᱭ ᱥᱟᱺᱦᱤᱡ ᱛᱮ ᱵᱟᱝ ᱥᱮᱴᱮᱨ ᱟᱠᱟᱱᱟ᱾ ᱱᱤᱛᱚᱜ ᱥᱮᱨᱢᱟ ᱫᱟᱜ ᱡᱟᱹᱲᱤ ᱠᱷᱟᱹᱛᱤᱨ ᱛᱮ ᱟᱹᱰᱤ ᱜᱟᱱ ᱦᱚᱲ ᱛᱟᱺᱜᱤ ᱨᱮ ᱢᱮᱱᱟᱜ ᱟᱠᱟᱫ ᱠᱚᱣᱟ ᱡᱮ ᱛᱤᱱ ᱠᱚᱛᱮ ᱫᱟᱜᱟᱭ ᱟᱨ ᱡᱟᱦᱟᱸ ᱠᱷᱟᱹᱛᱤᱨ ᱛᱮ ᱟᱠᱚ ᱱᱟᱯᱟᱭ ᱥᱟᱺᱦᱤᱡ ᱛᱮᱠᱚ ᱪᱟᱥᱵᱟᱥᱟ᱾ ᱥᱟᱶ ᱥᱟᱶᱛᱮ ᱱᱤᱛᱚᱜ ᱡᱟᱦᱟᱸ ᱞᱮᱠᱟᱱᱟᱜ ᱞᱚᱞᱚ ᱥᱤᱛᱩᱝ ᱵᱩᱡᱷᱟᱹᱜ ᱠᱟᱱᱟ, ᱚᱱᱟ ᱛᱮᱦᱚᱸ ᱦᱚᱲ ᱠᱚᱣᱟᱜ ᱮᱴᱠᱮᱴᱚᱬᱮ ᱟᱹᱰᱤ ᱡᱟᱹᱥᱛᱤ ᱵᱟᱹᱲᱛᱤ ᱟᱠᱟᱱᱟ᱾ ᱟᱨ ᱱᱚᱣᱟ ᱢᱩᱫᱽᱨᱮ ᱢᱮᱱ ᱞᱮᱠᱷᱟᱱ ᱟᱥᱟᱢ ᱯᱚᱱᱚᱛ ᱨᱮ ᱡᱟᱦᱟᱸ ᱞᱮᱠᱟ ᱫᱟᱜ ᱡᱟᱹᱲᱤ ᱠᱮᱫᱟᱭ, ᱚᱱᱟ ᱠᱷᱟᱹᱛᱤᱨ ᱛᱮ ᱚᱸᱰᱮᱱᱟᱜ ᱴᱚᱴᱷᱟ ᱱᱤᱛᱚᱜ ᱵᱟᱝ ᱱᱟᱯᱟᱭᱟ᱾ ᱟᱹᱰᱤ ᱴᱚᱴᱷᱟ ᱨᱮ ᱱᱤᱛᱚᱜ ᱡᱟᱦᱟᱸ ᱚᱲᱟᱜ ᱫᱩᱣᱟᱹᱨ ᱠᱚ ᱛᱟᱦᱮᱸ ᱠᱟᱱᱟ, ᱚᱱᱟ ᱰᱩᱵᱟᱹ ᱫᱟᱜ ᱠᱷᱟᱹᱛᱤᱨ ᱛᱮ ᱞᱟᱹᱸᱫᱩᱲ ᱵᱟᱲᱟᱣ ᱟᱠᱟᱱᱟ᱾ IMD ᱯᱟᱦᱴᱟ ᱠᱷᱚᱱᱟᱜ ᱵᱟᱲᱟᱭ ᱧᱟᱢ ᱟᱠᱟᱱᱟ ᱡᱮ ᱵᱤᱦᱟᱨ ᱯᱚᱱᱚᱛ ᱥᱟᱶᱛᱮ ᱟᱨᱦᱚᱸ ᱮᱴᱟᱜ ᱯᱚᱱᱚᱛ ᱨᱮ ᱫᱟᱨᱟᱭ ᱠᱟᱱ 5 ᱢᱟᱦᱟ ᱵᱷᱤᱛᱨᱤ ᱛᱮ ᱟᱹᱰᱤ ᱡᱟᱹᱥᱛᱤ ᱫᱟᱜ ᱡᱟᱹᱲᱤ ᱫᱟᱲᱮᱭᱟᱜᱼᱟᱭ᱾ ᱟᱨ ᱚᱱᱟ ᱠᱚ ᱯᱚᱱᱚᱛ ᱫᱚ ᱦᱩᱭᱩᱜ ᱠᱟᱱᱟ ᱩᱛᱛᱚᱨ ᱯᱚᱥᱪᱤᱢ ᱵᱤᱦᱟᱨ, ᱩᱛᱛᱚᱨ ᱢᱚᱫᱽᱫᱷᱚ ᱵᱤᱦᱟᱨ, ᱩᱛᱛᱚᱨ ᱯᱩᱨᱵᱚ ᱵᱤᱦᱟᱨ, ᱫᱚᱠᱥᱤᱱ ᱯᱩᱨᱵᱚ ᱵᱤᱦᱟᱨ᱾ ᱱᱚᱣᱟ ᱠᱚᱨᱮ ᱡᱟᱹᱥᱛᱤ ᱠᱟᱭᱛᱮ ᱫᱟᱜ ᱡᱟᱹᱲᱤ ᱦᱩᱭ ᱫᱟᱲᱮᱭᱟᱜᱼᱟ᱾ ᱥᱟᱶ ᱥᱟᱶᱛᱮ ᱯᱟᱴᱱᱟ, ᱜᱟᱭᱟ, ᱱᱟᱞᱟᱱᱫᱟ, ᱥᱮᱠᱯᱩᱨ, ᱱᱟᱣᱟᱫᱟ, ᱵᱮᱜᱩᱥᱟᱨᱟᱭ, ᱞᱚᱠᱷᱤᱥᱟᱨᱟᱭ, ᱡᱟᱦᱟᱱᱟᱵᱟᱫᱽ ᱦᱚᱛᱮᱡ ᱛᱮ 10 ᱡᱩᱞᱟᱭ ᱦᱟᱹᱵᱤᱡ ᱛᱮ ᱫᱟᱜ ᱡᱟᱹᱲᱤ ᱨᱮᱭᱟᱜ ᱥᱚᱢᱵᱷᱟᱵᱚᱱᱟ ᱢᱮᱱᱟᱜ ᱟᱠᱟᱫᱟ᱾ ᱡᱷᱟᱲᱠᱷᱚᱸᱰ ᱯᱚᱱᱚᱛ ᱨᱮᱭᱟᱜ ᱜᱟᱞᱢᱟᱨᱟᱣ ᱞᱮᱠᱷᱟᱱ ᱫᱟᱨᱟᱭ ᱠᱟᱱ 5 ᱢᱟᱦᱟ ᱵᱷᱤᱛᱨᱤ ᱛᱮ ᱯᱚᱱᱚᱛ ᱨᱮ ᱱᱟᱥᱮ ᱱᱟᱥᱮ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ ᱞᱟᱹᱭ ᱟᱠᱟᱫᱟ ᱠᱚ IMD᱾ Maharashtra ᱯᱚᱱᱚᱛ ᱨᱮ ᱡᱟᱦᱟᱸ ᱞᱮᱠᱟ ᱫᱟᱜ ᱡᱟᱹᱲᱤᱭᱮᱫ ᱠᱟᱱᱟᱭ, ᱡᱟᱦᱟᱸᱛᱮ ᱢᱟᱨᱟᱴᱷᱟᱣᱟᱰᱟ, ᱵᱤᱫᱨᱚᱵᱷᱟ ᱥᱟᱶᱛᱮ ᱟᱨᱦᱚᱸ 130 ᱜᱚᱴᱟᱝ ᱟᱹᱛᱩ ᱱᱚᱣᱟ ᱰᱩᱵᱟᱹ ᱫᱟᱜ ᱠᱷᱟᱹᱛᱤᱨ ᱛᱮ ᱮᱴᱠᱮᱴᱚᱬᱮ ᱟᱠᱟᱱᱟ᱾ ᱟᱨ ᱥᱟᱶ ᱥᱟᱶᱛᱮ ᱵᱟᱲᱟᱭ ᱠᱟᱱᱟ ᱡᱮ 200 ᱠᱷᱚᱱᱟᱜ ᱡᱟᱹᱥᱛᱤ ᱦᱚᱲ ᱱᱟᱯᱟᱭ ᱴᱷᱟᱶ ᱨᱮᱠᱚ ᱥᱮᱴᱮᱨ ᱦᱚᱪᱚ ᱟᱠᱟᱫ ᱠᱚᱣᱟ᱾ ᱱᱤᱛᱚᱜ ᱧᱮᱞᱚᱜ ᱠᱟᱱᱟ ᱡᱮ ᱢᱚᱦᱟᱨᱟᱥᱴᱨᱚ ᱯᱚᱱᱚᱛ ᱨᱮ ᱱᱟᱥᱮᱭᱟᱜ ᱫᱟᱜ ᱡᱟᱹᱲᱤ ᱠᱷᱟᱹᱛᱤᱨ ᱛᱮ ᱟᱹᱰᱤ ᱜᱟᱱ ᱡᱟᱦᱟᱸ ᱞᱟᱛᱟᱨ ᱴᱚᱴᱷᱟ ᱠᱚ ᱢᱮᱱᱟᱜ ᱟᱠᱟᱫᱟ, ᱚᱱᱟ ᱠᱚᱨᱮ ᱫᱟᱜ ᱯᱮᱨᱮᱡᱚᱜ ᱠᱟᱱᱟ ᱟᱨ ᱡᱟᱦᱟᱸ ᱠᱚᱨᱮᱱ ᱦᱚᱲ ᱠᱚᱠᱚ ᱮᱴᱠᱮᱴᱚᱬᱮᱜ ᱠᱟᱱᱟ᱾ ᱛᱮᱞᱮᱝᱜᱟᱱᱟ ᱨᱮᱭᱟᱜ ᱟᱴ ᱜᱚᱴᱟᱝ ᱦᱚᱱᱚᱛ ᱨᱮ ᱨᱮᱰ ᱮᱞᱟᱨᱴ ᱠᱚ ᱡᱟᱹᱨᱤ ᱟᱠᱟᱫᱟ, ᱡᱟᱦᱟᱸ ᱠᱚᱫᱚ ᱦᱩᱭᱩᱜ ᱠᱟᱱᱟ ᱡᱚᱭᱥᱚᱝᱠᱚᱨ, ᱵᱷᱳᱯᱟᱞᱤ, ᱢᱩᱞᱩᱠ, ᱢᱮᱪᱨᱤᱭᱟᱞ, ᱱᱤᱡᱟᱢᱟᱵᱟᱫᱽ, ᱱᱤᱨᱢᱚᱞ, ᱟᱫᱤᱞᱟᱵᱟᱫᱽ ᱥᱟᱶᱛᱮ ᱟᱨᱦᱚᱸ ᱮᱢᱟᱱ ᱴᱚᱴᱷᱟ ᱠᱚᱨᱮ᱾ ᱫᱤᱞᱞᱤ ᱨᱮᱦᱚᱸ ᱟᱹᱰᱤ ᱫᱤᱱ ᱠᱷᱚᱱᱟᱜ ᱨᱤᱢᱤᱞ ᱟᱠᱟᱫᱟ, ᱢᱮᱱᱠᱷᱟᱱ ᱫᱟᱜ ᱡᱟᱹᱲᱤ ᱨᱮᱭᱟᱜ ᱥᱚᱢᱵᱷᱟᱵᱚᱱᱟ ᱢᱮᱱᱟᱜ ᱟᱠᱟᱫᱟ᱾ ᱦᱤᱢᱟᱪᱚᱞ ᱯᱨᱚᱫᱮᱥ ᱨᱮ ᱟᱹᱰᱤ ᱡᱟᱹᱥᱛᱤ ᱫᱟᱜ ᱡᱟᱹᱲᱤ ᱦᱩᱭᱩᱜ ᱨᱮᱭᱟᱜ ᱠᱟᱛᱷᱟ ᱠᱚ ᱞᱟᱹᱭ ᱟᱠᱟᱫᱼᱟ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚ᱾ ᱥᱟᱶ ᱥᱟᱶᱛᱮ ᱠᱚ ᱞᱟᱹᱭ ᱟᱠᱟᱫᱼᱟ ᱡᱮ ᱦᱤᱢᱟᱪᱚᱞ ᱯᱨᱚᱫᱮᱥ ᱨᱮᱭᱟᱜ ᱥᱤᱢᱳᱨ, ᱥᱳᱞᱚᱱ, ᱥᱤᱢᱞᱟ, ᱢᱟᱱᱰᱤ, ᱠᱩᱞᱞᱩ, ᱦᱟᱢᱤᱨᱯᱩᱨ, ᱵᱤᱞᱟᱥᱯᱩᱨ ᱥᱟᱶᱛᱮ ᱥᱤᱢᱞᱟ ᱨᱮᱦᱚᱸ ᱡᱟᱹᱥᱛᱤ ᱫᱟᱜ ᱡᱟᱹᱲᱤ ᱦᱩᱭᱩᱜᱼᱟ ᱢᱮᱱᱛᱮ ᱞᱟᱹᱭ ᱟᱠᱟᱫᱼᱟ ᱠᱚ᱾ ᱟᱨ ᱥᱟᱶ ᱥᱟᱶᱛᱮ ᱱᱚᱣᱟ ᱦᱚᱸᱠᱚ ᱞᱟᱹᱭ ᱟᱠᱟᱫᱼᱟ ᱡᱮ ᱡᱟᱦᱟᱸ ᱛᱤᱱᱟᱹᱜ ᱜᱮ ᱱᱟᱹᱭ ᱜᱟᱰᱟ ᱠᱚ ᱢᱮᱱᱟᱜ ᱟᱠᱟᱫᱟ, ᱚᱱᱟ ᱠᱚᱨᱮ ᱡᱟᱦᱟᱸᱭ ᱡᱩᱫᱤ ᱥᱩᱨ ᱥᱩᱯᱩᱨ ᱨᱮ ᱦᱚᱲ ᱵᱟᱥᱟᱣ ᱠᱟᱱᱟ ᱠᱚ, ᱩᱱᱠᱩ ᱦᱚᱸᱠᱚ ᱪᱮᱛᱟᱣᱱᱟ ᱠᱚ ᱮᱢ ᱟᱠᱟᱫ ᱠᱚᱣᱟ, ᱡᱟᱛᱮ ᱫᱟᱜ ᱡᱟᱹᱲᱤ ᱜᱷᱟᱹᱲᱤᱡ ᱚᱸᱰᱮ ᱠᱷᱚᱱ ᱥᱟᱺᱜᱤᱧ ᱠᱚ ᱪᱟᱞᱟᱜ ᱢᱟ᱾ ᱨᱟᱡᱚᱥᱛᱷᱟᱱ ᱯᱚᱱᱚᱛ ᱨᱮᱦᱚᱸ ᱟᱹᱰᱤ ᱡᱟᱹᱥᱛᱤ ᱫᱟᱜ ᱡᱟᱹᱲᱤ ᱨᱮᱭᱟᱜ ᱠᱟᱛᱷᱟ ᱠᱚ ᱞᱟᱹᱭ ᱟᱠᱟᱫᱼᱟ IMD ᱯᱟᱦᱴᱟ ᱠᱷᱚᱱᱟᱜ᱾ ᱨᱟᱡᱚᱥᱛᱷᱟᱱ ᱨᱮᱭᱟᱜ ᱵᱩᱱᱫᱤ, ᱡᱷᱩᱱᱡᱷᱩᱱᱩ, ᱥᱤᱠᱟᱨ, ᱡᱚᱭᱯᱩᱨ, ᱟᱡᱢᱮᱨ, ᱵᱷᱤᱞᱟᱣᱟᱲᱟ, ᱥᱚᱣᱫᱟ, ᱠᱚᱨᱚᱞᱤ, ᱥᱟᱣᱟᱭ ᱢᱟᱫᱷᱳᱯᱩᱨ, ᱯᱟᱞᱞᱤ, ᱜᱟᱝᱜᱟᱱᱚᱜᱚᱨ ᱥᱟᱶᱛᱮ ᱟᱨᱦᱚᱸ ᱮᱢᱟᱱ ᱦᱚᱱᱚᱛ ᱠᱚᱨᱮ 24 ᱴᱟᱲᱟᱝ ᱢᱩᱫᱽᱨᱮ ᱫᱟᱜ ᱡᱟᱹᱲᱤᱭᱟᱭ᱾ ᱱᱚᱣᱟ ᱡᱟᱦᱟᱸ ᱫᱟᱜ ᱡᱟᱹᱲᱤ ᱦᱩᱭᱩᱜ ᱨᱮᱭᱟᱜ ᱠᱟᱛᱷᱟ ᱠᱚ ᱞᱟᱹᱭ ᱟᱠᱟᱫᱼᱟ, ᱡᱟᱦᱟᱸ ᱫᱚ ᱵᱤᱦᱟᱨ, ᱡᱷᱟᱲᱠᱷᱚᱸᱰ, UP, ᱱᱚᱣᱟ ᱠᱚᱨᱮ ᱟᱹᱰᱤ ᱡᱟᱹᱥᱛᱤ ᱫᱚ ᱵᱟᱭ ᱫᱟᱜ ᱡᱟᱹᱲᱤᱭᱟ, ᱢᱮᱱᱠᱷᱟᱱ ᱱᱟᱥᱮ ᱱᱟᱥᱮ ᱫᱚᱭ ᱫᱟᱜ ᱡᱟᱹᱲᱤ ᱜᱮᱭᱟᱭ᱾ ᱵᱤᱭᱩᱨᱳ ᱨᱤᱯᱳᱨᱴ, ᱴᱨᱟᱭᱤᱵᱽ TV᱾